ᱢᱟ, ᱪᱮᱫ ᱮᱢ ᱪᱤᱠᱟᱹᱭᱮᱫᱟ? ᱠᱟᱱᱴᱷᱟᱲ ᱨᱮᱱᱟᱜ ᱠᱟᱴᱞᱤ ᱠᱚᱧ ᱡᱩᱛ ᱮᱫᱟ᱾ ᱠᱟᱱᱴᱷᱟᱲ ᱱᱮᱛᱟᱨ ᱫᱚ ᱫᱚᱢᱮ ᱧᱟᱢᱚᱜ ᱠᱟᱱᱟ ᱥᱮ ᱟᱵᱚ ᱫᱤᱥᱚᱢ ᱥᱮᱫ ᱫᱚ᱾ ᱟᱫᱚᱧ ᱢᱮᱱᱫᱟ, ᱦᱟᱯᱮ ᱥᱮ, ᱠᱟᱴᱞᱮᱴ ᱫᱤᱱ ᱜᱮᱛᱚ ᱩᱛᱩᱣᱟᱜ ᱠᱚᱫᱚ ᱵᱚᱱ ᱡᱚᱢ ᱮᱫᱟ, ᱛᱮᱦᱮᱧ ᱫᱚ ᱠᱟᱴᱞᱮᱴ ᱤᱧ ᱵᱮᱱᱟᱣ ᱞᱟᱹᱜᱤᱫ᱾ ᱦᱮᱸ, ᱱᱚᱣᱟ ᱫᱚ ᱪᱮᱫ ᱨᱮ? ᱱᱚᱣᱟ ᱫᱚ ᱦᱩᱭᱩᱜ ᱠᱟᱱᱟ ᱡᱟᱦᱟᱸᱭ ᱥᱟᱢᱟᱭ ᱠᱚ ᱢᱮᱛᱟᱜ ᱠᱟᱱ, ᱚᱱᱟ ᱥᱟᱢᱟᱭ ᱪᱮᱛᱟᱱ ᱨᱮ ᱤᱭᱟᱹ ᱠᱟᱛᱮᱧ ᱠᱚᱨᱟᱣ ᱞᱟᱹᱜᱤᱫ᱾ ᱟᱫᱚ ᱪᱮᱫ ᱱᱚᱣᱟ ᱫᱚ ᱟᱫᱚ ᱥᱩᱱᱩᱢ ᱨᱮᱢ ᱵᱷᱟᱡᱟᱭᱟ? ᱦᱮᱸ, ᱥᱩᱱᱩᱢ ᱨᱤᱧ ᱵᱷᱟᱡᱟᱭᱟ᱾ ᱟᱨ ᱫᱚ ᱠᱚᱲᱠᱚᱲ ᱵᱩᱡᱷᱟᱹᱜᱼᱟ ᱵᱷᱟᱜᱮ ᱴᱷᱤᱠ, ᱢᱚᱡᱽ ᱧᱚᱜ ᱠᱟᱹᱴᱤᱡ᱾ ᱦᱮᱸ, ᱢᱟ ᱛᱚ᱾ ᱚᱱᱠᱟ, ᱚᱱᱠᱟ, ᱚᱱᱠᱟᱧ ᱤᱭᱟᱹᱭᱟ ᱟᱨᱤᱧ ᱠᱷᱟᱸᱡᱚᱭᱟ᱾ ᱟᱨ ᱧᱮᱞ ᱢᱮ᱾ ᱵᱷᱟᱜᱮ ᱜᱮᱛᱚ ᱧᱮᱞᱚᱜᱼᱟ᱾ ᱛᱷᱟᱹᱨᱤ ᱟᱫᱚ ᱟᱨᱟᱜ ᱟᱨᱟᱜ ᱦᱩᱭ ᱞᱮᱠᱷᱟᱡ ᱜᱮ ᱟᱬᱜᱚ ᱦᱩᱭᱩᱜᱼᱟ᱾ ᱦᱮᱸ, ᱦᱮᱸ, ᱦᱮᱸ᱾ ᱵᱮᱱᱟᱣ ᱨᱮᱰᱤ ᱠᱟᱱ ᱛᱟᱢᱟ? ᱦᱮᱸ, ᱨᱮᱰᱤ ᱦᱩᱭ ᱠᱟᱱ ᱛᱤᱧᱟᱹ᱾ ᱟᱫᱚᱧ ᱡᱚᱢ ᱞᱟᱹᱜᱤᱫ ᱱᱤᱛᱚᱜ ᱫᱚ᱾ ᱟᱹᱰᱤ ᱱᱟᱯᱟᱭ ᱧᱮᱞᱚᱜ ᱠᱟᱱᱟ᱾ ᱱᱟᱯᱟᱭ ᱧᱮᱞᱚᱜ ᱠᱟᱱᱟ? ᱟᱫᱚ ᱡᱚᱢ ᱠᱟᱛᱮ ᱧᱮᱞ ᱞᱮᱜᱮ, ᱦᱮᱸ? ᱪᱮᱫᱠᱟ ᱵᱩᱡᱷᱟᱹᱜ ᱠᱟᱱᱟ? ᱟᱹᱰᱤ ᱢᱚᱡᱽ ᱵᱩᱡᱷᱟᱹᱜ ᱠᱟᱱᱟ ᱢᱟ᱾ ᱟᱵᱚ ᱫᱚ ᱵᱟᱵᱚᱱ ᱵᱟᱰᱟᱭᱟ ᱥᱮ ᱵᱟᱵᱚᱱ ᱡᱩᱛ ᱵᱟᱲᱟᱭᱟ᱾ ᱵᱷᱟᱜᱮ ᱵᱩᱡᱷᱟᱹᱜᱼᱟ?